ᱥᱟᱱᱟᱢ ᱠᱚ ᱡᱚᱦᱟᱨ᱾ ᱱᱚᱣᱟ ᱵᱷᱤᱰᱤᱭᱳ ᱨᱮ ᱛᱮᱦᱮᱧᱟᱜ ᱫᱤᱱ ᱫᱚ ᱛᱷᱚᱲᱟ ᱨᱮᱭᱟᱲ ᱫᱚ ᱵᱟᱝ ᱨᱮᱭᱟᱲ ᱠᱟᱱᱟ, ᱥᱤᱛᱩᱝ ᱠᱟᱫᱟᱭ ᱥᱮᱛᱟᱜ ᱠᱷᱚᱡ ᱜᱮ᱾ ᱟᱨ ᱱᱤᱛᱚᱜ ᱫᱚ ᱱᱟᱦᱟᱜ ᱢᱮᱨᱚᱢᱤᱧ ᱠᱷᱩᱱᱴᱟᱹᱣ ᱠᱚ ᱛᱟᱵᱚᱱᱟ᱾ ᱥᱮᱛᱟᱜ ᱵᱮᱞᱟ ᱨᱮ ᱛᱷᱚᱲᱟ ᱢᱮᱨᱚᱢ ᱠᱚ ᱨᱟᱜ ᱧᱚᱜ ᱮᱫᱟ᱾ ᱟᱨ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱯᱮ, ᱟᱹᱰᱤ ᱢᱚᱡᱮᱫᱟᱨ ᱯᱮ ᱟᱹᱭᱠᱟᱹᱣᱟ ᱱᱚᱣᱟ ᱵᱷᱤᱰᱤᱭᱳ ᱧᱮᱞ ᱠᱟᱛᱮ ᱦᱟᱸᱜ᱾ ᱱᱚᱜᱼᱚᱭ ᱛᱤᱧ ᱵᱟᱹᱴᱤ, ᱱᱚᱣᱟ ᱨᱮ ᱫᱟᱜ ᱢᱮᱱᱟᱜᱼᱟ, ᱱᱚᱣᱟ ᱛᱮᱧ ᱟᱹᱨᱩᱵ ᱮᱱᱟ᱾ ᱟᱫᱚ ᱫᱟᱠᱟ ᱱᱤᱛᱚᱜ ᱫᱚᱧ ᱡᱚᱢᱟ᱾ ᱱᱚᱜᱼᱚᱭ ᱛᱤᱧ ᱫᱟᱠᱟ, ᱱᱚᱣᱟ ᱫᱚ ᱠᱟᱱᱟ ᱯᱩᱨᱟᱹᱭ ᱟᱲᱟᱜ ᱩᱛᱩ, ᱟᱨ ᱱᱚᱣᱟ ᱱᱟᱠᱷᱟ ᱨᱮ ᱯᱮ ᱧᱮᱞᱮᱫ ᱠᱟᱱ, ᱚᱱᱟ ᱫᱚ ᱠᱟᱱᱟ ᱦᱚᱛᱚᱫ ᱩᱛᱩ᱾ ᱟᱨ ᱚᱱᱮ ᱵᱟᱹᱴᱤ ᱨᱮ ᱛᱤᱧ ᱫᱟᱜ᱾ ᱟᱫᱚ ᱱᱤᱛᱚᱜ ᱫᱟᱠᱟᱧ ᱡᱚᱢ ᱞᱟᱹᱜᱤᱫ ᱛᱟᱵᱚᱱ᱾ ᱢᱟ ᱟᱯᱮ ᱦᱚᱸ ᱫᱟᱠᱟ ᱚᱠᱚᱭ ᱠᱚ ᱨᱮᱸᱜᱮᱡ ᱯᱮᱭᱟ, ᱡᱚᱢ ᱛᱟᱵᱚᱱ ᱯᱮ᱾ ᱮᱦᱚᱵ ᱱᱟᱹᱧ᱾ ᱟᱫᱚ ᱟᱹᱰᱤ ᱞᱚᱞᱚ ᱞᱚᱞᱚ ᱫᱟᱠᱟ ᱠᱟᱱᱟ, ᱚᱱᱟ ᱠᱷᱟᱹᱛᱤᱨ ᱢᱚᱪᱟ ᱠᱟᱹᱴᱤᱡ ᱤᱧ ᱞᱚ ᱟᱹᱲᱩᱭᱮᱱᱟ᱾ ᱟᱠᱵᱟᱠᱟᱣ ᱠᱷᱟᱹᱛᱤᱨ ᱩᱥᱟᱹᱨᱟ ᱨᱮᱸᱜᱮᱡ ᱠᱟᱱᱟ, ᱢᱮᱱᱠᱷᱟᱱ ᱟᱹᱰᱤ ᱞᱚᱞᱚ ᱠᱟᱱᱟ, ᱚᱱᱟᱛᱤᱧ ᱞᱚᱭᱮᱱᱟ ᱢᱚᱪᱟ, ᱢᱮᱱᱠᱷᱟᱱ ᱡᱚᱡᱚᱢ ᱜᱮ ᱦᱩᱭᱩᱜᱼᱟ᱾ ᱛᱚ ᱪᱚᱞᱚ ᱵᱚᱱ ᱫᱟᱠᱟ ᱵᱚᱱ ᱡᱚᱢ ᱠᱟᱜ ᱞᱮᱜᱮ᱾ ᱟᱠᱵᱟᱠ ᱫᱟᱠᱟ ᱡᱚᱢᱤᱧ ᱫᱷᱩᱨᱟᱹᱣ ᱠᱟᱱᱟ, ᱞᱚᱞᱚ ᱠᱟᱱᱟ, ᱮᱱᱛᱮ ᱨᱮᱦᱚᱸ ᱡᱚᱡᱚᱢᱤᱧ ᱫᱷᱩᱨᱟᱹᱣ ᱟᱠᱟᱱ ᱛᱟᱵᱚᱱᱟ᱾ ᱟᱨ ᱱᱚᱣᱟ ᱫᱚ ᱠᱟᱱᱟ ᱯᱩᱨᱟᱹᱭ ᱟᱲᱟᱜ ᱥᱩᱴᱤ ᱛᱮ᱾ ᱟᱨ ᱛᱚᱵᱮ ᱫᱮᱞᱟ ᱩᱥᱟᱹᱨᱟᱧ ᱡᱚᱢ ᱠᱟᱜ ᱞᱮᱜᱮ᱾ ᱟᱨ ᱱᱩᱭ ᱫᱚ ᱠᱟᱱᱟᱭ ᱤᱧ ᱟᱭᱳ, ᱪᱮᱫ ᱪᱚᱭ ᱠᱩᱴᱟᱹᱢ ᱠᱟᱱᱟ᱾ ᱚᱠᱟ ᱥᱮᱫ ᱨᱮᱧ ᱠᱷᱩᱱᱴᱟᱹᱣ ᱠᱚᱣᱟ ᱜᱚ? ᱚᱠᱟ ᱥᱮᱫ ᱨᱮ? ᱚᱱᱮ ᱦᱚᱞᱟᱢ ᱠᱷᱩᱱᱴᱟᱹᱣ ᱞᱮᱫ ᱠᱚ? ᱦᱮᱸ? ᱚ᱾ ᱟᱨ ᱵᱟᱵᱮᱨ ᱫᱚ ᱚᱸᱰᱮ ᱜᱮ ᱢᱮᱱᱟᱜᱼᱟ? ᱦᱮᱸ᱾ ᱦᱮᱸ᱾ ᱟᱫᱚ ᱱᱤᱛᱚᱜ ᱫᱚ ᱠᱩᱰᱟᱹᱢ ᱥᱮᱫ ᱨᱮ ᱢᱮᱨᱚᱢ ᱞᱮ ᱛᱚᱞ ᱟᱠᱟᱫ ᱠᱚᱣᱟ, ᱚᱱᱛᱮᱧ ᱪᱟᱞᱟᱜ ᱠᱟᱱ ᱛᱟᱵᱚᱱᱟ᱾ ᱟᱨ ᱚᱱᱛᱮ ᱨᱮ ᱵᱟᱵᱮᱨ ᱠᱚ ᱢᱮᱱᱟᱜᱼᱟ, ᱚᱱᱟ ᱥᱟᱞᱟᱜ ᱛᱤᱧ ᱤᱫᱤ ᱠᱚ ᱛᱟᱵᱚᱱᱟ᱾ ᱛᱚ ᱱᱩᱠᱩ ᱱᱚᱰᱮ ᱛᱟᱵᱚᱱ ᱢᱮᱨᱚᱢ᱾ ᱟᱫᱚ ᱱᱩᱠᱩ ᱱᱚᱰᱮ ᱵᱚᱱ ᱧᱮᱞᱮᱫ ᱠᱚᱣᱟ, ᱱᱩᱠᱩ ᱱᱚᱰᱮ ᱢᱮᱨᱚᱢ, ᱟᱨ ᱱᱩᱠᱩ ᱜᱮ ᱱᱟᱦᱟᱜ ᱠᱷᱩᱱᱴᱟᱹᱣ ᱥᱮᱧ ᱜᱩᱯᱤ ᱠᱚᱣᱟ ᱛᱮᱦᱮᱧ, ᱤᱫᱤ ᱠᱚᱣᱟᱹᱧ ᱦᱟᱸᱜ ᱱᱤᱛᱚᱜ᱾ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱟᱨ ᱱᱤᱛᱚᱜ ᱤᱧ ᱢᱚᱰᱷᱟᱣ ᱠᱟᱜ ᱠᱚᱣᱟ ᱱᱚᱜᱼᱚ ᱱᱚᱝᱠᱟ, ᱦᱚᱴᱚᱜ ᱨᱮᱜᱮ ᱢᱮᱱᱟᱜᱼᱟ ᱵᱟᱵᱮᱨ ᱫᱚ, ᱪᱮᱫᱟᱜ ᱥᱮ ᱛᱮᱦᱮᱧ ᱩᱛᱟᱹᱨ ᱤᱧ ᱫᱚᱧ ᱤᱫᱤᱭᱮᱫ ᱠᱚᱣᱟ ᱥᱮ, ᱚᱱᱟᱛᱮ ᱦᱟᱱᱛᱮ ᱱᱟᱛᱮ ᱯᱟᱥᱮᱡ ᱠᱚ ᱫᱟᱹᱲ ᱮᱢᱟᱱᱟ᱾ ᱚᱱᱮ ᱚᱱᱠᱟ ᱞᱚᱦᱚᱨ ᱞᱟᱸᱜᱟ ᱪᱟᱵᱟᱣ ᱠᱟᱹᱱᱟᱹᱧ ᱮᱠᱟᱞ, ᱦᱟᱱᱛᱮ ᱱᱟᱛᱮ ᱠᱚ ᱴᱟᱱᱟᱜ ᱠᱟᱱᱟ, ᱥᱮᱛᱟᱜ ᱛᱚᱨᱟ ᱨᱮ ᱨᱮᱸᱜᱮᱡ ᱠᱟᱜ ᱠᱚᱣᱟ᱾ ᱦᱮᱡ ᱜᱮ ᱵᱟᱠᱚ ᱦᱤᱡᱩᱜ ᱠᱟᱱᱟ, ᱚᱨ ᱛᱷᱟᱠᱟᱣ ᱠᱟᱹᱱᱟᱹᱧ ᱛᱤ ᱛᱮ, ᱥᱮᱛᱟᱜ ᱥᱮᱛᱟᱜ ᱨᱮᱸᱜᱮᱡ ᱠᱟᱜ ᱠᱚᱣᱟ ᱱᱩᱠᱩ ᱢᱮᱨᱚᱢ᱾ ᱱᱩᱠᱩ ᱢᱮᱨᱚᱢ ᱦᱟᱱᱛᱮ ᱱᱟᱛᱮ ᱠᱚ ᱫᱟᱹᱲ ᱫᱟ, ᱚᱱᱟ ᱠᱷᱟᱹᱛᱤᱨ ᱤᱧ ᱠᱷᱩᱱᱴᱟᱹᱣᱮᱫ ᱠᱚᱣᱟ᱾ ᱟᱥᱯᱟᱥᱟᱣ ᱠᱟᱹᱱᱟᱹᱧ, ᱚᱠᱟ ᱞᱮᱠᱟᱧ ᱠᱷᱩᱱᱴᱟᱹᱣ ᱠᱚᱣᱟ᱾ ᱜᱟᱛᱮ ᱠᱚ, ᱱᱚᱰᱮ ᱵᱚᱱ ᱧᱮᱞ ᱫᱟᱲᱮ ᱠᱚ ᱠᱟᱱᱟ ᱯᱩᱱᱭᱟ ᱠᱚ, ᱢᱮᱱᱠᱷᱟᱱ ᱤᱧᱟᱹᱜ ᱢᱮᱱ ᱫᱚ ᱠᱟᱱᱟ ᱥᱟᱲᱮ ᱯᱩᱱᱭᱟ ᱠᱚ᱾ बड़ा हरामी हो बेटा। ᱥᱟᱲᱮ ᱪᱟᱨ, ᱢᱟᱱᱮ ᱦᱟᱱᱟ ᱦᱟᱱᱛᱮ ᱪᱟᱞᱟᱣ ᱮᱱᱟ, ᱩᱱᱤ ᱦᱚᱸ ᱵᱚᱫᱟ ᱠᱟᱱᱟᱭ, ᱟᱨ ᱱᱩᱠᱤᱱ ᱴᱷᱮᱱ ᱠᱟᱹᱴᱤᱡ ᱢᱟᱪᱷᱟ ᱢᱮᱱᱟᱜ ᱠᱤᱱᱟ, ᱩᱱᱠᱤᱱ ᱦᱚᱸ ᱵᱚᱫᱟ ᱜᱮ, ᱟᱨ ᱱᱩᱭᱴᱟᱜ ᱫᱚ ᱮᱸᱜᱟ, ᱢᱟᱱᱮ ᱱᱤᱛᱚᱜ ᱫᱚ ᱯᱚᱣᱟᱛᱤ ᱠᱟᱱᱟᱭ, ᱢᱟᱱᱮ ᱞᱟᱡ ᱨᱮ ᱢᱤᱫᱴᱟᱝ ᱢᱮᱱᱟᱭᱟ, ᱢᱤᱫᱴᱟᱝ ᱜᱮ ᱦᱚᱯᱚᱱ ᱵᱟᱲᱟᱭ᱾ ᱟᱫᱚ ᱚᱱᱟᱛᱮ ᱥᱟᱲᱮ ᱪᱟᱨ ᱵᱚᱞᱮ ᱤᱧ ᱫᱚᱧ ᱢᱟᱱᱟᱣ ᱟᱠᱟᱫ ᱠᱚᱣᱟ᱾ ᱟᱫᱚ ᱟᱯᱮ ᱠᱚᱢᱮᱱᱴ ᱨᱮ ᱞᱟᱹᱭ ᱯᱮ ᱛᱤᱱᱟᱹᱜ ᱢᱮᱨᱚᱢᱤᱧ ᱜᱩᱯᱤ ᱵᱟᱲᱟᱭᱮᱫ ᱠᱚᱣᱟ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱡᱚᱛᱚ ᱠᱚ ᱡᱚᱦᱟᱨ᱾